ᱢᱟᱦᱟᱛᱚ ᱠᱚ᱾ ᱪᱟᱹᱠᱨᱤ ᱠᱚ ᱮᱢᱟ ᱵᱚᱱᱟ ᱤᱱᱟᱹ ᱫᱚ᱾ ᱦᱳᱭ, ᱟᱨ ᱱᱩᱠᱩ ᱰᱚᱢ ᱠᱚ, ᱦᱳᱭ᱾ ᱟᱨ ᱠᱟᱢᱟᱨ ᱠᱚ, ᱦᱳᱭ᱾ ᱟᱨ ᱫᱟᱥ ᱠᱚ᱾ ᱦᱳᱭ᱾ ᱡᱟᱦᱟᱸ ᱛᱤᱱᱟᱹᱜ ᱢᱮᱱᱟᱜ ᱯᱮᱭᱟ, ᱦᱳᱭ᱾ ᱟᱯᱮ ᱡᱚᱛᱚ ᱦᱟᱱᱟ ᱠᱟᱥᱠᱚᱢ ᱰᱩᱝᱨᱤ ᱨᱮ ᱥᱟᱱᱛᱟᱲ ᱥᱠᱩᱞ ᱠᱷᱩᱞᱟᱹᱣ ᱟᱠᱟᱱᱟ᱾ ᱦᱳᱭ ᱛᱚ᱾ ᱟᱯᱮ ᱚᱸᱰᱮ ᱚᱞᱪᱤᱠᱤ ᱯᱟᱲᱦᱟᱣ ᱪᱮᱫᱚᱜ ᱯᱮ᱾ ᱱᱩᱭ ᱥᱟᱱᱛᱟᱲ ᱵᱟᱹᱵᱩ ᱦᱟᱱᱟ ᱯᱷᱳᱴᱳ ᱛᱟᱵᱚᱱ ᱵᱷᱮᱡᱟ ᱠᱟᱜ ᱠᱟᱱᱟ, ᱢᱤᱫ ᱜᱤᱫᱽᱨᱟᱹ ᱴᱷᱮᱱ ᱱᱟᱜ ᱱᱤᱛᱚᱜ᱾ ᱦᱳᱭ, ᱢᱤᱫ ᱜᱤᱫᱽᱨᱟᱹ ᱢᱟ ᱢᱩᱠᱷᱭᱚᱢᱚᱱᱛᱨᱤ᱾ ᱦᱳᱭ᱾ ᱦᱮᱸ, ᱦᱮᱢᱚᱱᱛ ᱥᱚᱨᱮᱱ᱾ ᱡᱚᱛᱚ ᱦᱚᱲᱟᱜ ᱧᱩᱛᱩᱢ ᱵᱷᱮᱡᱟ ᱠᱟᱜ ᱠᱟᱱᱟ᱾ ᱟᱨ ᱚᱸᱰᱮ ᱟᱯᱮ ᱚᱞᱪᱤᱠᱤ ᱯᱮ ᱥᱮᱬᱟ ᱞᱮᱠᱷᱟᱱ ᱟᱯᱮ ᱪᱟᱹᱠᱨᱤ ᱧᱟᱢ ᱩᱯᱨᱩᱢ ᱞᱟᱹᱭ ᱧᱚᱜ ᱵᱤᱱ ᱜᱚᱝᱠᱮ᱾ ᱟᱹᱞᱤᱧᱟᱜ ᱧᱩᱛᱩᱢ ᱫᱚ ᱥᱤᱵᱩ ᱥᱚᱨᱮᱱ᱾ ᱦᱳᱭ᱾ ᱟᱹᱞᱤᱧ ᱜᱤᱫᱽᱨᱟᱹ ᱜᱮ ᱱᱟᱜ ᱢᱩᱠᱷᱭᱚᱢᱚᱱᱛᱨᱤ ᱫᱚ᱾ ᱦᱳᱭ᱾ ᱚᱱᱟᱛᱮ ᱱᱩᱠᱩ ᱞᱤᱧ ᱢᱮᱛᱟ ᱠᱚ ᱠᱟᱱᱟ, ᱢᱟᱛᱚ ᱠᱚ, ᱠᱟᱢᱟᱨ ᱠᱚ, ᱟᱨ ᱰᱚᱢ ᱠᱚ, ᱫᱟᱥ ᱠᱚ, ᱟᱨ ᱥᱟᱱᱛᱟᱲ ᱠᱚ, ᱡᱚᱛᱚ ᱦᱚᱲ ᱪᱮᱫᱚᱜ ᱯᱮ᱾ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱫᱚ ᱰᱚᱢ᱾ ᱦᱳᱭ᱾ ᱦᱳᱭ, ᱵᱟᱹᱧ ᱨᱟᱹᱯᱩᱫ ᱪᱟᱵᱟᱭᱮᱱᱟ᱾ ᱪᱮᱫ, ᱪᱮᱫ? ᱦᱮᱸ? ᱟᱹᱵᱤᱱᱟᱜ ᱴᱩᱝᱠᱤ ᱛᱟᱹᱵᱤᱱ ᱨᱟᱹᱯᱩᱫ ᱮᱱᱟ, ᱞᱟᱹᱭ ᱵᱤᱱ᱾ ᱪᱮᱫ ᱛᱟᱹᱵᱤᱱ ᱴᱩᱝᱠᱤ ᱨᱟᱹᱯᱩᱫ ᱮᱱᱟ? ᱦᱳᱭ᱾ ᱦᱚᱸ, ᱴᱷᱤᱠ ᱜᱮᱭᱟ, ᱱᱚᱜᱼᱚᱭ᱾ ᱟᱹᱵᱤᱱᱟᱜ ᱴᱩᱝᱠᱤ ᱛᱟᱹᱵᱤᱱ, ᱦᱳᱭ᱾ ᱰᱚᱢ ᱴᱩᱝᱠᱤ᱾ ᱦᱚᱸ, ᱴᱷᱤᱠ ᱜᱮᱭᱟ᱾ ᱪᱮᱫ ᱞᱮᱠᱟᱱ ᱤᱭᱟᱹ ᱜᱚ ᱰᱚᱢ? ᱨᱚᱴᱮ ᱥᱟᱵ ᱰᱚᱢ ᱥᱮ? ᱮ ᱜᱚ, ᱱᱚᱣᱟ ᱠᱟᱱ ᱜᱮᱭᱟ᱾ ᱨᱚᱴᱮ ᱥᱟᱵ ᱟᱨ ᱫᱷᱟᱹᱭ